ᱟᱨ ᱛᱮᱦᱮᱧ ᱫᱚ ᱱᱟᱦᱟᱜ ᱯᱨᱮᱠᱴᱤᱥ ᱠᱷᱚᱱᱟᱜ ᱚᱲᱟᱜ ᱥᱮᱴᱮᱨ ᱠᱟᱛᱮᱫ ᱟᱹᱰᱤ ᱠᱩᱥᱤᱧ ᱵᱩᱡᱷᱟᱹᱣᱮᱫᱼᱟ ᱛᱟᱵᱚᱱ ᱛᱮᱦᱮᱧ ᱫᱚ, ᱡᱟᱣ ᱡᱟᱣ ᱠᱷᱚᱱᱟᱜ᱾ ᱪᱮᱫᱟᱜ ᱥᱮ ᱛᱮᱦᱮᱧ ᱢᱟᱱᱮ ᱟᱨ ᱱᱮᱛᱮ ᱨᱮ ᱢᱮᱱᱟᱜ ᱟᱞᱮ ᱞᱮᱱᱰᱨᱤ ᱥᱴᱟᱨ ᱠᱷᱤᱞᱟᱰᱤ᱾ ᱟᱨ ᱱᱚᱣᱟ ᱵᱚᱨᱥᱤᱧ ᱚᱱᱠᱟ ᱠᱚᱰᱨᱟᱭ ᱧᱩᱭᱮᱫᱼᱟ, ᱟᱹᱰᱤ ᱠᱚᱰᱨᱟ᱾ ᱢᱟᱱᱮ ᱤᱭᱟᱹ ᱱᱟᱦᱟᱜ, ᱦᱟᱺᱰᱤ ᱯᱟᱹᱨᱣᱟᱹ ᱠᱚᱫᱚ ᱵᱟᱝ, ᱵᱮᱨᱮᱞ ᱫᱟᱜ ᱧᱩᱭᱮᱫᱼᱟ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱟᱨ ᱡᱚᱛᱚ ᱠᱚ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱥᱮᱛᱟᱜ ᱥᱮᱛᱟᱜ ᱯᱟᱭᱟᱨ ᱨᱮ ᱛᱟᱵᱚᱱ ᱟᱞᱮ ᱟᱹᱛᱩ ᱜᱚᱰᱟ ᱜᱮ ᱦᱮᱡ ᱦᱩᱭ ᱟᱠᱟᱱᱟ ᱯᱨᱮᱠᱴᱤᱥ ᱵᱟᱲᱟ᱾ ᱟᱫᱚ ᱛᱮᱦᱮᱧ ᱫᱚ ᱟᱹᱰᱤ ᱞᱮᱴ ᱨᱤᱧ ᱦᱮᱡ ᱮᱱᱟ ᱛᱟᱵᱚᱱ, ᱥᱮᱛᱟᱜ ᱵᱮᱲᱟ ᱡᱟᱹᱯᱤᱫ ᱠᱷᱚᱱᱟᱜ ᱵᱟᱭ ᱵᱮᱨᱮᱫ ᱥᱟᱱᱟ ᱠᱟᱱᱟ ᱦᱚᱞᱟᱱᱟᱜ ᱠᱟᱹᱢᱤ ᱞᱟᱸᱜᱟ ᱠᱚᱛᱮ᱾ ᱟᱫᱚ ᱴᱟᱭᱤᱢ ᱫᱚ ᱱᱟᱦᱟᱜ ᱱᱤᱛᱚᱜ ᱥᱟᱰᱮᱭᱮᱱᱟ ᱛᱟᱵᱚᱱ 7:51᱾ ᱟᱹᱰᱤ ᱞᱮᱴ ᱨᱮ ᱯᱨᱮᱠᱴᱤᱥ ᱦᱩᱭᱩᱜ ᱠᱟᱱᱟ, ᱡᱟᱣ ᱡᱟᱣ ᱠᱷᱚᱱᱟᱜ ᱛᱮᱦᱮᱧ ᱫᱚ ᱟᱹᱰᱤ ᱞᱮᱴ ᱨᱤᱧ ᱦᱮᱡ ᱟᱠᱟᱱᱟ ᱜᱚᱰᱟ ᱠᱚ᱾ ᱡᱟᱦᱟᱸ ᱛᱤᱱᱟᱹᱜ ᱠᱚᱲᱟ ᱠᱚ ᱯᱨᱮᱠᱴᱤᱥ ᱠᱚ ᱦᱮᱡ ᱞᱮᱱᱟ, ᱩᱱᱠᱩ ᱯᱨᱮᱠᱴᱤᱥ ᱪᱟᱵᱟ ᱠᱟᱛᱮᱫ ᱚᱲᱟᱜ ᱠᱚ ᱨᱩᱣᱟᱹᱲ ᱞᱟᱹᱜᱤᱫ᱾ ᱟᱫᱚ ᱪᱤᱠᱟᱹᱭᱟᱢ, ᱟᱯᱱᱟᱨ ᱦᱚᱸ ᱜᱚᱰᱟ ᱵᱟᱢ ᱦᱤᱡᱩᱜ ᱠᱷᱟᱱ ᱢᱟ ᱦᱚᱲᱢᱚ ᱠᱚ ᱯᱷᱩᱨᱛᱤ ᱵᱟᱭ ᱵᱩᱡᱷᱟᱹᱜᱼᱟ, ᱟᱨ ᱵᱚᱞ ᱮᱱᱮᱡ ᱠᱚᱲᱟ ᱜᱚᱰᱟ ᱢᱟ ᱱᱤᱦᱟᱹᱛ ᱦᱤᱨᱤ ᱫᱚᱨᱠᱟᱨ ᱜᱮ᱾ ᱟᱫᱚ ᱚᱱᱟ ᱦᱤᱥᱟᱹᱵ ᱛᱮ ᱛᱮᱦᱮᱧ ᱫᱚ ᱟᱹᱰᱤ ᱞᱮᱴ ᱨᱮ ᱦᱮᱡ ᱦᱩᱭᱱᱟ ᱛᱟᱵᱚᱱ᱾ ᱟᱨ ᱠᱚᱲᱟ ᱠᱚ ᱛᱤᱱᱟᱹᱜ ᱜᱟᱱ, ᱮᱠ, ᱫᱩᱭ, ᱛᱤᱱ, ᱪᱟᱨ, ᱪᱟᱨ ᱡᱚᱱ ᱜᱮ ᱱᱟᱦᱟᱜ ᱠᱚᱲᱟ ᱢᱟᱧ ᱧᱮᱞᱮᱫ ᱠᱚᱣᱟ, ᱟᱨ ᱵᱟᱫ ᱵᱟᱹᱠᱤ ᱜᱤᱫᱽᱨᱟᱹ ᱦᱟᱱᱛᱮ ᱨᱮ ᱢᱮᱱᱟᱜ ᱠᱚᱣᱟ᱾ ᱟᱨ ᱱᱮᱛᱮ ᱨᱮ ᱱᱟᱦᱟᱜ ᱢᱮᱱᱟᱜ ᱠᱤᱱᱟ ᱪᱟᱸᱫᱤ ᱠᱷᱚᱱ ᱠᱚᱲᱟ᱾ ᱛᱮᱦᱮᱧ ᱫᱚ ᱟᱹᱰᱤ ᱥᱯᱤᱰ ᱠᱤᱱ ᱯᱨᱮᱠᱴᱤᱥ ᱠᱮᱜᱼᱟ, ᱯᱩᱨᱟᱹ ᱯᱨᱮᱠᱴᱤᱥ ᱠᱚ ᱪᱷᱩᱴᱟᱹᱣ ᱵᱟᱲᱟ ᱠᱟᱛᱮ ᱱᱤᱛᱚᱜ ᱚᱲᱟᱜ ᱥᱮᱫ ᱜᱮ ᱱᱟᱦᱟᱜ ᱠᱤᱱ ᱢᱚᱦᱰᱟ ᱜᱚᱫᱚᱜ ᱞᱟᱹᱜᱤᱫ᱾ ᱟᱨ ᱪᱮᱫ ᱞᱮᱠᱟ ᱛᱮᱦᱮᱧ ᱢᱟ? ᱛᱮᱦᱮᱧ ᱪᱮᱫ ᱤᱧ ᱢᱮᱱᱟ, ᱥᱮᱛᱟᱜ ᱨᱮᱞᱤᱧ ᱦᱮᱡ ᱮᱱᱟ, ᱫᱟᱹᱲ ᱢᱟᱞᱤᱧ ᱫᱟᱹᱲ ᱠᱮᱜᱼᱟ, ᱜᱚᱴᱟ ᱟᱹᱭᱩᱵ ᱞᱤᱧ ᱯᱨᱮᱠᱴᱤᱥ ᱟᱠᱟᱫ ᱫᱚ ᱟᱹᱞᱤᱧ ᱢᱟ᱾ ᱟᱪᱪᱷᱟ᱾ ᱦᱳᱭ, ᱟᱨ ᱥᱚᱦᱨᱟᱭᱚᱜ ᱠᱟᱱᱟᱞᱮ ᱟᱞᱮ ᱥᱮᱫ ᱫᱚ᱾ ᱟᱨ ᱦᱟᱺᱰᱤ ᱧᱩ ᱦᱚᱸ ᱵᱟᱯᱮ ᱱᱮᱣᱛᱟ ᱠᱟᱱᱟ? ᱦᱮᱸ? ᱱᱮᱣᱛᱟ ᱫᱚᱞᱮ ᱱᱮᱣᱛᱟ ᱫᱚ ᱫᱟᱫᱟ, ᱟᱢ ᱦᱚᱸ ᱱᱤᱛᱚᱜ ᱩᱛᱟᱹᱨ ᱮᱢ ᱦᱤᱡᱩᱜ ᱠᱟᱱ ᱠᱷᱟᱱ ᱱᱮᱣᱛᱟ ᱦᱚᱸ ᱱᱟᱦᱟᱜ ᱵᱟᱹᱞᱤᱧ᱾ ᱟᱨ ᱛᱮᱦᱮᱧ ᱫᱚ ᱪᱮᱫ ᱞᱮᱠᱟ ᱟᱲᱟᱜᱮᱫ ᱠᱚᱣᱟ ᱯᱮ? ᱛᱮᱦᱮᱧ ᱫᱚ ᱱᱟᱦᱟᱜ ᱞᱮ ᱟᱲᱟᱜᱮᱫ ᱠᱚᱣᱟ᱾ ᱟᱨ ᱠᱷᱩᱱᱴᱟᱹᱣ ᱠᱚᱣᱟ ᱪᱮ ᱯᱮ ᱵᱟᱝ? ᱠᱷᱩᱱᱴᱟᱹᱣ ᱠᱚᱣᱟᱞᱮ᱾ ᱟᱪᱪᱷᱟ᱾ ᱴᱚᱞᱟ ᱴᱚᱞᱟ ᱛᱮᱜᱮ ᱦᱤᱡᱩᱜ ᱢᱟ᱾ ᱵᱟᱹᱨᱩᱫ ᱠᱚ ᱢᱟᱨᱟᱝ ᱢᱟᱨᱟᱝ ᱵᱟᱹᱨᱩᱫ ᱠᱚ ᱥᱟᱵ ᱠᱟᱛᱮ ᱦᱤᱡᱩᱜ ᱯᱮ ᱛᱟᱵᱚ ᱛᱟ ᱱᱟᱦᱟᱜ᱾ ᱰᱷᱟᱹᱣ ᱧᱚᱜᱟ ᱵᱚ? ᱦᱳᱭ, ᱰᱷᱟᱹᱣ ᱧᱚᱜᱟ ᱵᱚ ᱠᱟᱹᱴᱤᱡ᱾ ᱟᱪᱪᱷᱟ᱾ ᱰᱟᱹᱝᱨᱤ ᱠᱚ ᱪᱟᱨᱦᱟᱣ ᱧᱚᱜ ᱠᱚᱣᱟ᱾ ᱱᱮᱛᱟᱨ ᱫᱚ ᱟᱢ ᱫᱚ ᱥᱩᱱᱟᱹᱨᱟᱢ, ᱦᱳᱭ᱾ ᱥᱩᱱᱟᱹᱨᱟᱢ᱾ ᱟᱨ ᱱᱮᱛᱮ ᱨᱮ ᱢᱮᱱᱟᱭᱟ? ᱵᱤᱠᱨᱚᱢ ᱢᱩᱨᱢᱩ᱾ ᱵᱤᱠᱨᱚᱢ ᱢᱩᱨᱢᱩ᱾ ᱦᱳᱭ, ᱟᱥᱞᱤ ᱧᱩᱛᱩᱢ ᱫᱚ ᱛᱤᱧ, ᱟᱨ ᱦᱚᱦᱚ ᱫᱚ ᱟᱹᱰᱤ ᱯᱨᱚᱠᱟᱨ ᱜᱮᱠᱚ ᱦᱚᱦᱚᱣᱟᱹᱧᱟ᱾ ᱟᱫᱚ ᱴᱷᱤᱠ ᱜᱮᱭᱟ ᱛᱚᱵᱮ, ᱟᱨ ᱪᱮᱫ ᱤᱧ ᱢᱮᱱᱟ, ᱛᱮᱦᱮᱧ ᱢᱟ ᱢᱤᱫ ᱫᱷᱟᱣ ᱛᱮ ᱥᱟᱶ ᱥᱟᱶ ᱵᱟᱵᱚ ᱯᱨᱮᱠᱴᱤᱥ ᱫᱟᱲᱮᱭᱟᱫᱟ᱾ ᱟᱫᱚ ᱢᱟᱲᱟᱝ ᱦᱟᱛᱟᱲᱚᱜ ᱵᱤᱱ, ᱛᱮᱦᱮᱧ ᱟᱯᱮ ᱥᱚᱨᱦᱟᱭ ᱦᱚᱸᱯᱮ ᱥᱚᱨᱦᱟᱭᱚᱜ ᱠᱟᱱᱟ, ᱪᱮᱫᱟᱜ ᱥᱮ ᱛᱮᱦᱮᱧ ᱯᱮ ᱟᱲᱟᱜᱮᱫ ᱠᱚᱣᱟ᱾ ᱟᱫᱚ ᱫᱷᱤᱱᱟᱹᱝ ᱜᱮ ᱱᱟᱦᱟᱜ ᱚᱱᱟ ᱟᱨᱫᱟ ᱦᱟᱺᱰᱤ ᱠᱚ ᱱᱟᱦᱟᱜ ᱯᱩᱨᱟᱹ ᱤᱭᱟᱹ ᱛᱟᱝ ᱦᱟᱛᱟᱲ ᱠᱟᱜ ᱯᱮ᱾ ᱟᱨ ᱥᱮᱴᱮᱨᱚᱜ ᱠᱟᱱᱟ ᱱᱟᱦᱟᱜ ᱞᱮ ᱫᱷᱤᱱᱟᱹᱝ᱾ ᱱᱤᱦᱟᱹᱛᱤ, ᱱᱤᱦᱟᱹᱛᱤ᱾ ᱱᱤᱦᱟᱹᱛᱤ ᱜᱮ, ᱦᱳᱭ ᱪᱮ? ᱟᱨ ᱪᱟᱠᱷᱱᱟ ᱨᱮ ᱪᱮᱫ ᱞᱮ ᱫᱚᱦᱚ ᱠᱟᱜ ᱦᱮᱸ? ᱞᱟᱹᱭ ᱢᱮ᱾ ᱪᱟᱠᱷᱱᱟ? ᱪᱟᱠᱷᱱᱟ ᱫᱚ ᱡᱟᱦᱟᱱᱟᱜ ᱜᱮ ᱟᱯᱮᱭᱟᱜ ᱠᱩᱥᱤ ᱛᱮ᱾ ᱟᱨ ᱛᱮᱦᱮᱧ ᱢᱟ ᱱᱟᱦᱟᱜ ᱡᱤᱞ ᱪᱟᱠᱷᱱᱟ ᱜᱮ ᱧᱟᱢᱚᱜᱼᱟ, ᱵᱟᱫ ᱵᱟᱹᱠᱤ ᱠᱚᱢᱟ ᱮᱴᱟᱜᱟᱜ ᱢᱟ ᱵᱟᱭ ᱧᱟᱢᱚᱜᱼᱟ᱾ ᱟᱨ ᱱᱮᱛᱟᱨ ᱟᱞᱮ ᱟᱹᱛᱩ ᱨᱮᱱ ᱵᱟᱪᱩ ᱜᱤᱫᱽᱨᱟᱹ ᱠᱚ ᱛᱮᱦᱮᱧ ᱫᱚ ᱠᱤᱪᱷᱩ ᱠᱚ ᱦᱮᱡ ᱵᱟᱲᱟ ᱧᱚᱜ ᱠᱟᱱᱟ᱾ ᱟᱨ ᱯᱨᱮᱠᱴᱤᱥ ᱵᱟᱲᱟ ᱠᱚᱫᱚ ᱠᱚ ᱪᱷᱤᱸᱰᱟᱹᱣ ᱠᱮᱜᱼᱟ ᱯᱟᱞᱮ ᱱᱩᱠᱩ ᱦᱚᱸ᱾ ᱛᱚ ᱵᱚᱞ ᱠᱚᱠᱚ ᱴᱟᱪ ᱵᱟᱲᱟᱭᱮᱜᱼᱟ᱾ ᱟᱨ ᱠᱚᱲᱟ ᱠᱚ ᱪᱮᱫ ᱞᱮᱠᱟ? ᱵᱮᱥ ᱜᱮ᱾ ᱵᱮᱥ ᱜᱮ? ᱠᱚᱰᱨᱟᱢ ᱫᱟᱹᱲ ᱠᱮᱜᱼᱟ ᱛᱮᱦᱮᱧ? ᱦᱳᱭ, ᱫᱟᱹᱲ ᱧᱚᱜ ᱦᱩᱭ ᱠᱟᱱᱟ᱾ ᱛᱤᱱᱟᱹᱜ ᱫᱷᱟᱣ? ᱵᱟᱨ ᱯᱮ ᱫᱷᱟᱣ? ᱦᱳᱭ, ᱵᱟᱨ ᱯᱮ ᱫᱷᱟᱣ ᱜᱮ᱾ ᱟᱹᱰᱤ ᱢᱟᱛᱨᱚ ᱠᱚᱢ᱾ ᱟᱨ ᱱᱮᱛᱮ ᱨᱮ ᱢᱮᱱᱟᱜ ᱞᱮ ᱞᱮᱱᱰᱨᱤ ᱥᱴᱟᱨ ᱠᱷᱤᱞᱟᱰᱤ᱾ ᱟᱨ ᱱᱚᱣᱟ ᱵᱟᱨᱥᱤᱧ ᱚᱱᱠᱟ ᱠᱚᱰᱨᱟᱭ ᱧᱩᱭᱮᱜᱼᱟ, ᱟᱹᱰᱤ ᱠᱚᱰᱨᱟ᱾ ᱢᱟᱱᱮ ᱤᱭᱟᱹ ᱱᱟᱦᱟᱜ, ᱦᱟᱺᱰᱤ ᱯᱟᱹᱨᱣᱟᱹ ᱠᱚᱫᱚ ᱵᱟᱝ, ᱵᱮᱨᱮᱞ ᱫᱟᱜ ᱧᱩᱭᱮᱜᱼᱟ᱾ ᱯᱟᱪᱷᱮᱱ ᱮᱢ ᱟᱹᱲᱤᱥᱮᱱᱟ? ᱵᱟᱝ᱾ ᱤᱧ ᱫᱚ ᱵᱮᱨᱮᱞ ᱫᱟᱜ ᱠᱟᱛᱷᱟᱧ ᱢᱮᱱᱮᱫ ᱛᱟᱦᱮᱸᱫ᱾ ᱟᱨ ᱪᱮᱫ ᱞᱮᱠᱟ ᱛᱮᱦᱮᱧ ᱫᱟᱹᱲ ᱜᱮ ᱵᱟᱢ ᱫᱟᱹᱲ ᱟᱠᱟᱫ ᱫᱚ ᱜᱚᱰᱟ ᱨᱮ? ᱩᱫᱽᱜᱟᱹᱨ ᱫᱟᱜ ᱦᱚᱸ ᱡᱚᱨᱚ ᱜᱮ ᱵᱟᱹᱧ ᱧᱮᱞᱮᱫ ᱫᱚ᱾ ᱟᱨ ᱚᱠᱟᱨᱮ ᱩᱱᱟᱹᱜ ᱨᱟᱵᱟᱝ ᱠᱟᱱᱟ? ᱨᱟᱵᱟᱝ ᱠᱟᱱᱟ, ᱚᱱᱟᱛᱮ ᱩᱫᱽᱜᱟᱹᱨ ᱫᱟᱜ ᱦᱚᱸ ᱵᱟᱭ ᱚᱰᱚᱠ ᱞᱮᱱᱟ᱾ ᱟᱫᱚ᱾ ᱟᱪᱪᱷᱟ, ᱴᱷᱤᱠ ᱜᱮᱭᱟ᱾ ᱟᱨ ᱪᱮᱫ ᱞᱮᱠᱟ ᱯᱚᱧᱪᱩ? ᱟᱨ ᱛᱮᱦᱮᱧ ᱜᱚᱰᱟ ᱦᱮᱡ ᱠᱟᱛᱮᱫ ᱯᱩᱨᱟᱹ ᱯᱷᱩᱞ ᱥᱟᱨᱴ ᱠᱟᱛᱮᱫ ᱪᱮᱫ ᱱᱚᱣᱟ ᱫᱚ? ᱛᱮᱦᱮᱧ ᱫᱚ ᱱᱚᱝᱠᱟ ᱜᱮ? ᱟᱪᱪᱷᱟ, ᱱᱮᱛᱟᱨ ᱯᱤᱦᱩ ᱢᱮᱱᱟᱭᱟ᱾ ᱟᱹᱰᱤ ᱠᱚᱰᱨᱟ ᱠᱚᱰᱨᱟ ᱠᱷᱤᱞᱟᱲᱤ ᱢᱮᱱᱟᱜ ᱠᱚᱣᱟ, ᱯᱩᱨᱟᱹ ᱡᱤᱱᱥ ᱯᱮᱱᱴ ᱦᱚᱨᱚᱜ ᱠᱟᱛᱮᱫ ᱜᱚᱰᱟ ᱠᱚ ᱵᱚᱞᱚᱱᱟ᱾ ᱵᱟ ᱯᱤᱦᱩ? ᱫᱟᱬᱟ ᱵᱟᱲᱟ ᱜᱮ? ᱟᱪᱪᱷᱟ, ᱮᱱᱠᱷᱟᱱ ᱛᱮᱦᱮᱧ ᱫᱚ ᱯᱨᱮᱠᱴᱤᱥ ᱠᱚᱫᱚ ᱵᱟᱝ? ᱵᱟᱝ᱾ ᱟᱪᱪᱷᱟ᱾ A few moments later. ᱟᱨ ᱛᱮᱦᱮᱧ ᱫᱚ ᱱᱟᱦᱟᱜ ᱤᱧ ᱦᱚᱸ ᱛᱟᱵᱚᱱ ᱯᱨᱮᱠᱴᱤᱥ ᱠᱚᱫᱚ ᱯᱩᱨᱟᱹᱯᱩᱨᱤᱧ ᱪᱷᱤᱸᱰᱟᱹᱣ ᱵᱟᱲᱟ ᱜᱚᱫ ᱠᱟᱫᱟ᱾ ᱟᱨ ᱡᱟᱦᱟᱸ ᱛᱤᱱᱟᱹᱜ ᱠᱚᱲᱟ ᱠᱚ ᱛᱟᱦᱮᱸ ᱞᱮᱱᱟ, ᱡᱚᱛᱚ ᱠᱚ ᱩᱴᱷᱟᱹᱣ ᱪᱟᱵᱟᱭᱮᱱᱟ᱾ ᱵᱮᱲᱟ ᱠᱚᱦᱚᱸ ᱟᱹᱰᱤ ᱛᱮᱫ ᱜᱮ ᱦᱩᱭᱮᱱᱟ, 10ᱴᱟ ᱩᱛᱟᱹᱨ ᱥᱟᱰᱮᱭᱮᱱᱟ ᱛᱟᱵᱚᱱ᱾ ᱟᱨ ᱯᱩᱨᱟᱹ ᱫᱟᱠᱟ ᱠᱚ ᱠᱷᱟᱭ ᱠᱷᱟᱭ ᱨᱮᱸᱜᱮᱡ ᱤᱧ ᱠᱟᱱᱟ, ᱞᱟᱡ ᱠᱚᱨᱮᱱ ᱠᱩᱨᱢᱤ ᱠᱚᱠᱚ ᱨᱟᱜᱮᱜᱼᱟ᱾ ᱦᱤᱡᱩᱜ ᱡᱚᱠᱷᱚᱱ 5 ᱴᱟᱠᱟ ᱵᱟᱞᱟ ᱵᱤᱥᱠᱩᱴ ᱤᱧ ᱡᱚᱢ ᱞᱟᱜ ᱛᱟᱦᱮᱸᱫ᱾ ᱟᱫᱚ ᱛᱮᱦᱮᱧ ᱢᱟ ᱞᱮᱴ ᱨᱤᱧ ᱦᱮᱡ ᱟᱠᱟᱱᱟ, ᱢᱟᱱᱮ ᱚᱱᱟ ᱦᱤᱥᱟᱹᱵ ᱛᱮ ᱱᱟᱦᱟᱜ ᱤᱧ ᱦᱚᱸ ᱞᱮᱴ, ᱢᱟᱱᱮ ᱵᱮᱲᱟ ᱦᱚᱸ ᱟᱹᱰᱤ ᱛᱮᱫ ᱜᱮ ᱯᱚᱞᱚᱢ ᱜᱚᱫ ᱮᱱᱟ ᱛᱟᱵᱚᱱ᱾ ᱟᱫᱚ ᱩᱴᱷᱟᱹᱣ ᱩᱛᱟᱹᱨᱚᱜ ᱟᱹᱧ ᱛᱟᱵᱚᱱ᱾ ᱮᱠᱞᱟ ᱜᱮ ᱯᱨᱮᱠᱴᱤᱥ ᱠᱚᱦᱚᱸ ᱯᱩᱨᱟᱹ ᱠᱩᱨᱩᱢᱩᱴᱩ ᱪᱷᱩᱴᱟᱹᱣ ᱦᱩᱭ ᱟᱠᱟᱱ ᱜᱮᱭᱟ᱾ ᱵᱚᱞ ᱮᱱᱮᱡ ᱠᱚᱲᱟ ᱦᱚᱸ ᱵᱟᱝ ᱯᱨᱮᱠᱴᱤᱥ ᱛᱮᱦᱚᱸ ᱵᱟᱭ ᱜᱟᱱᱚᱜᱼᱟ, ᱵᱟᱠᱷᱟᱱ ᱵᱚᱞ ᱦᱚᱸᱭ ᱦᱤᱲᱤᱧ ᱢᱮᱭᱟ᱾ ᱟᱨ ᱛᱷᱟᱹᱭᱟᱹ ᱵᱤᱫᱟᱹᱞ ᱛᱮᱫᱚ ᱜᱩᱞᱤ ᱨᱮ ᱵᱟᱭ ᱥᱮᱱᱚᱜᱼᱟ, ᱮᱴᱟᱜ ᱜᱮ ᱥᱮᱱᱚᱜᱼᱟ᱾ ᱟᱨ ᱯᱨᱮᱠᱴᱤᱥ ᱠᱷᱚᱱᱟᱜ ᱚᱲᱟᱜ ᱫᱚ ᱯᱩᱨᱟᱹᱯᱩᱨᱤᱧ ᱥᱮᱴᱮᱨ ᱩᱛᱟᱹᱨ ᱮᱱᱟ᱾ ᱟᱨ ᱛᱮᱦᱮᱧ ᱫᱚ ᱱᱟᱦᱟᱜ ᱯᱨᱮᱠᱴᱤᱥ ᱠᱷᱚᱱᱟᱜ ᱚᱲᱟᱜ ᱥᱮᱴᱮᱨ ᱠᱟᱛᱮᱫ ᱟᱹᱰᱤ ᱠᱩᱥᱤᱧ ᱵᱩᱡᱷᱟᱹᱣᱮᱫᱼᱟ ᱛᱟᱵᱚᱱ ᱛᱮᱦᱮᱧ ᱫᱚ, ᱡᱟᱣ ᱡᱟᱣ ᱠᱷᱚᱱᱟᱜ᱾ ᱪᱮᱫᱟᱜ ᱥᱮ ᱛᱮᱦᱮᱧ ᱢᱟᱱᱮ ᱯᱨᱮᱠᱴᱤᱥ ᱠᱷᱚᱱᱟᱜ ᱥᱮᱴᱮᱨ ᱠᱟᱛᱮ ᱱᱚᱝᱠᱟᱱᱟᱜ ᱡᱚᱢ ᱠᱚ ᱮᱢᱟᱢ ᱠᱷᱟᱱ ᱠᱚᱢ ᱪᱮᱢ ᱠᱩᱥᱤᱭᱟᱜᱼᱟ ᱛᱟᱵᱚᱱ᱾ ᱱᱚᱣᱟ ᱫᱚ ᱤᱭᱟᱹ ᱠᱟᱱᱟ, ᱯᱟᱛᱲᱟ ᱯᱤᱴᱷᱟᱹ ᱠᱟᱱᱟ, ᱠᱟᱸᱥᱟ ᱵᱟᱹᱴᱤ ᱨᱮᱠᱚ, ᱠᱟᱸᱥᱟ ᱛᱷᱟᱹᱨᱤ ᱨᱮᱠᱚ ᱮᱢ ᱟᱠᱟᱫᱤᱧᱟ ᱱᱟᱦᱟᱜ᱾ ᱥᱤᱢ ᱡᱤᱞ ᱯᱤᱴᱷᱟᱹ ᱠᱟᱱᱟ, ᱫᱮᱥᱤ ᱥᱤᱢ ᱡᱤᱞ ᱯᱤᱴᱷᱟᱹ᱾ ᱪᱮᱫᱟᱜ ᱥᱮ ᱤᱧ ᱢᱟ ᱚᱲᱟᱜ ᱨᱮᱜᱮ ᱵᱮᱥ ᱴᱷᱤᱠ ᱵᱟᱹᱧ ᱛᱟᱦᱮᱸ ᱠᱟᱱᱟ ᱪᱮ ᱛᱟᱵᱚᱱ, ᱮᱱᱠᱷᱟᱱ ᱚᱱᱟ ᱥᱚᱨᱦᱟᱭ ᱠᱚᱨᱮ ᱦᱚᱸ ᱵᱮᱥ ᱴᱷᱤᱠ ᱵᱟᱹᱧ ᱛᱟᱦᱮᱸ ᱠᱟᱱᱟ᱾ ᱚᱱᱟ ᱦᱤᱥᱟᱹᱵ ᱛᱮ ᱛᱮᱦᱮᱧ ᱫᱚ ᱯᱩᱨᱟᱹ ᱥᱤᱢ ᱢᱤᱫᱴᱟᱜ ᱥᱮᱛᱟᱜ ᱨᱮ ᱤᱧ ᱵᱟᱵᱟᱭ ᱜᱚᱡ ᱟᱠᱟᱫ ᱱᱟᱦᱟᱜ, ᱯᱩᱨᱟᱹ ᱤᱧ ᱟᱭᱳ ᱯᱤᱴᱷᱟᱹ ᱤᱥᱤᱱ ᱠᱟᱛᱮ ᱱᱤᱛᱚᱜ ᱢᱟᱱᱮ ᱯᱩᱨᱟᱹ ᱥᱩᱨ ᱩᱛᱟᱹᱨ ᱟᱠᱟᱫᱤᱧᱟ ᱠᱚ᱾ ᱱᱤᱛᱚᱜ ᱯᱟᱛᱲᱟ ᱯᱤᱴᱷᱟᱹᱧ ᱡᱚᱢᱟ ᱟᱨ ᱪᱮᱫ ᱠᱚ ᱱᱟᱦᱟᱜ ᱟᱭᱴᱮᱢ ᱠᱚ ᱵᱮᱱᱟᱣ ᱟᱠᱟᱫᱼᱟ ᱮᱱᱛᱮ᱾ ᱤᱧ ᱢᱟ ᱜᱚᱰᱟ ᱥᱮᱫ ᱨᱤᱧ ᱛᱟᱦᱮᱸ ᱞᱮᱱᱟ, ᱟᱫᱚ ᱱᱤᱛᱚᱜ ᱱᱟᱦᱟᱜ ᱤᱧ ᱟᱭᱳ ᱟᱹᱜᱩ ᱨᱮᱜᱮ ᱢᱮᱱᱟᱭᱟ ᱛᱟᱵᱚᱱ, ᱟᱹᱜᱩᱭᱮᱫᱼᱟᱭ᱾ ᱟᱨ ᱞᱟᱫ ᱡᱤᱞ ᱠᱚᱠᱚ ᱥᱮᱴᱮᱨ ᱜᱚᱫ ᱟᱹᱫᱤᱧᱟ ᱛᱟᱵᱚᱱ᱾ ᱱᱚᱣᱟ ᱫᱚ ᱱᱟᱦᱟᱜ ᱞᱟᱫ ᱡᱤᱞ ᱠᱟᱱᱟ, ᱱᱚᱣᱟ ᱯᱟᱛᱲᱟ ᱯᱤᱴᱷᱟᱹ᱾ ᱟᱨ ᱪᱮᱫ ᱠᱚ ᱢᱮᱱᱟᱜᱼᱟ? ᱟᱨ ᱞᱮᱴᱚ ᱠᱚᱫᱚ ᱵᱟᱭ ᱵᱮᱱᱟᱣ ᱠᱟᱱᱟ? ᱠᱚᱥᱟ ᱜᱮ ᱵᱮᱱᱟᱣ ᱠᱟᱱᱟ ᱛᱟᱵᱚᱱ᱾ ᱟᱨ ᱱᱤᱛᱚᱜ ᱫᱚ ᱱᱚᱣᱟ ᱢᱟᱲᱟᱝ ᱡᱚᱢ ᱦᱩᱭᱩᱜᱼᱟ᱾ ᱟᱨ ᱧᱮᱞ ᱧᱮᱞ ᱛᱮ ᱟᱨᱦᱚᱸ ᱚᱱᱟ ᱠᱚᱥᱟ ᱡᱤᱞ ᱠᱚ ᱤᱧ ᱟᱭᱳ ᱥᱮᱴᱮᱨ ᱜᱚᱫ ᱟᱹᱧ ᱠᱟᱱᱟ᱾ ᱛᱮᱦᱮᱧ ᱫᱚ ᱢᱟᱱᱮ ᱡᱚᱢ ᱢᱮ ᱠᱚ ᱢᱤᱛᱟᱹᱧ ᱠᱟᱱᱟ, ᱥᱩᱠᱨᱤ ᱞᱮᱠᱟ ᱡᱟ ᱠᱤᱪᱷᱩ᱾ ᱟᱯᱮ ᱫᱚᱯᱮ ᱡᱚᱢ ᱠᱮᱜᱼᱟ ᱪᱮ? ᱡᱚᱢ ᱠᱮᱜᱼᱟ ᱞᱮ, ᱟᱫᱚ ᱟᱢ ᱫᱚ ᱥᱚᱨᱦᱟᱭ ᱨᱮ ᱵᱟᱢ ᱛᱟᱦᱮᱸ ᱠᱟᱱ ᱫᱚ, ᱟᱵᱚ ᱥᱚᱨᱦᱟᱭ ᱨᱮ᱾ ᱚ, ᱚᱱᱟᱛᱮ ᱱᱟᱦᱟᱜ ᱯᱮ ᱵᱮᱱᱟᱣᱟᱹᱧ ᱠᱟᱱᱟ ᱱᱚᱝᱠᱟ ᱟᱭᱴᱮᱢ ᱫᱚ᱾ ᱦᱳᱭ᱾ ᱟᱨ ᱱᱚᱝᱠᱟ ᱠᱚ ᱵᱮᱱᱟᱣ ᱠᱷᱟᱱ ᱛᱟᱵᱚᱱ ᱵᱤᱱᱟᱹ ᱯᱟᱨᱟᱵᱽ ᱨᱮᱦᱚᱸ ᱯᱟᱨᱟᱵᱽ ᱞᱮᱠᱟ ᱫᱤᱱ ᱜᱮᱢ ᱵᱩᱡᱷᱟᱹᱣᱟ ᱪᱮ? ᱦᱳᱭ᱾ ᱡᱚᱛᱚ ᱯᱮ ᱡᱚᱢ ᱠᱮᱜᱼᱟ ᱛᱚ? ᱦᱳᱭ, ᱡᱚᱢ ᱠᱮᱜᱼᱟ ᱞᱮ᱾ ᱟᱪᱪᱷᱟ᱾ ᱦᱳᱭ᱾ ᱚᱱᱟ ᱠᱷᱟᱹᱛᱤᱨ ᱞᱟᱡ ᱠᱚ ᱠᱟᱹᱴᱤᱡ ᱞᱟᱹᱴᱩ ᱫᱷᱟᱨᱟᱧ ᱧᱮᱞᱮᱜᱼᱟ᱾ ᱱᱤᱛᱚᱜ ᱜᱮᱞᱮ ᱡᱚᱢ ᱠᱟᱜᱼᱟ᱾ ᱱᱤᱛᱚᱜ ᱜᱮ? ᱟᱫᱚ ᱟᱢ ᱫᱚ ᱟᱹᱰᱤ ᱞᱮᱴᱮᱢ ᱡᱚᱢ ᱫᱚ, ᱚᱱᱟ ᱠᱷᱟᱹᱛᱤᱨ ᱞᱮ ᱡᱚᱢ ᱢᱟᱲᱟᱝ ᱠᱮᱜᱼᱟ᱾ ᱦᱳᱭ ᱛᱚ᱾ ᱦᱳᱭ᱾ ᱟᱪᱪᱷᱟ, ᱴᱷᱤᱠ ᱜᱮᱭᱟ ᱛᱚᱵᱮ᱾ ᱛᱚᱵᱮ ᱤᱧ ᱯᱟᱹᱨᱤ ᱱᱤᱛᱚᱜ ᱫᱚᱧ ᱥᱚᱜᱨᱟᱣ ᱞᱮᱜᱮ᱾ ᱟᱹᱰᱤ ᱛᱟᱜᱲᱟ ᱥᱤᱵᱤᱞ ᱠᱟᱱᱟ, ᱟᱹᱰᱤ ᱛᱟᱜᱲᱟ ᱠᱚ ᱵᱮᱱᱟᱣ ᱠᱟᱜᱼᱟ᱾ ᱟᱞᱚᱯᱮ ᱟᱥᱚᱜᱼᱟ ᱛᱟᱵᱚᱱ, ᱡᱚᱢᱮᱜ ᱟᱹᱧ ᱱᱚᱜᱼᱚ ᱱᱚᱝᱠᱟ ᱟᱯᱮ ᱥᱟᱢᱱᱟ ᱨᱮ᱾ ᱟᱨ ᱯᱩᱥᱤ ᱯᱩᱨᱟᱹᱭ ᱢᱮᱭᱚ ᱢᱮᱭᱚᱜ ᱠᱟᱱᱟ᱾ ᱟᱨ ᱧᱮᱞ ᱧᱮᱞ ᱛᱮ ᱱᱟᱦᱟᱜ ᱛᱟᱵᱚᱱ ᱱᱤᱛᱚᱜ ᱫᱚ ᱵᱟᱹᱥᱭᱟᱹᱢ ᱫᱟᱠᱟ ᱫᱚ ᱵᱟᱝ, ᱢᱟᱡᱟᱱ ᱫᱟᱠᱟ ᱟᱭᱴᱮᱢ ᱠᱚ ᱞᱩ ᱥᱮᱴᱮᱨ ᱜᱚᱫᱟᱜ ᱫᱤᱧᱟ᱾ ᱟᱨ ᱛᱮᱦᱮᱧᱟᱜ ᱟᱭᱴᱮᱢ ᱫᱚ ᱦᱩᱭᱩᱜ ᱠᱟᱱᱟ ᱱᱚᱣᱟ ᱯᱟᱛᱲᱟ ᱫᱟᱠᱟ ᱠᱟᱱᱟ, ᱟᱨ ᱱᱚᱣᱟ ᱫᱚ ᱱᱟᱦᱟᱜ ᱫᱮᱥᱤ ᱥᱤᱢ ᱡᱤᱞ ᱩᱛᱩ ᱠᱟᱱᱟ ᱛᱟᱵᱚᱱ, ᱟᱨ ᱱᱚᱣᱟ ᱛᱮᱱᱟᱜ ᱫᱚ ᱱᱟᱦᱟᱜ ᱠᱚᱵᱤ ᱩᱛᱩ, ᱟᱨ ᱱᱚᱣᱟ ᱫᱚ ᱛᱩᱲᱤ ᱟᱲᱟᱜ᱾ ᱟᱨ ᱛᱮᱦᱮᱧᱟᱜ ᱢᱟᱡᱟᱱ ᱫᱟᱠᱟ ᱟᱭᱴᱮᱢ ᱫᱚ ᱛᱟᱵᱚᱱ ᱱᱮᱜᱼᱮ ᱱᱤᱱᱟᱹᱜ ᱜᱮ᱾ ᱟᱨ ᱴᱟᱭᱤᱢ ᱫᱚ ᱱᱟᱦᱟᱜ ᱥᱟᱰᱮ ᱠᱟᱱᱟ ᱜᱚᱴᱮ 36, ᱱᱤᱛᱚᱜ ᱩᱛᱟᱹᱨ ᱢᱟᱡᱟᱱ ᱫᱟᱠᱟ ᱟᱭᱴᱮᱢ ᱤᱧ ᱡᱚᱢᱮᱫ ᱛᱟᱵᱚᱱ᱾ A few moments later. ᱟᱨ ᱠᱟᱛᱷᱟ ᱨᱮᱢᱟ ᱠᱚ ᱢᱮᱱᱟ ᱛᱟᱵᱚᱱ, ᱡᱚᱢ ᱠᱷᱟᱱᱮᱢ ᱡᱤᱨᱟᱹᱣ ᱢᱮ ᱟᱨ ᱠᱟᱹᱢᱤ ᱠᱷᱟᱱᱮᱢ ᱯᱩᱨᱟᱹᱣ ᱢᱮ᱾ ᱟᱨ ᱚᱱᱟ ᱦᱤᱥᱟᱹᱵ ᱛᱮ ᱛᱮᱦᱮᱧ ᱫᱚ ᱟᱹᱰᱤ ᱠᱮᱴᱮᱡ ᱡᱤᱨᱟᱹᱣ ᱦᱩᱭᱱᱟ ᱛᱟᱵᱚᱱ᱾ ᱟᱨ ᱴᱟᱭᱤᱢ ᱫᱚ ᱱᱟᱦᱟᱜ ᱱᱤᱛᱚᱜ ᱥᱟᱰᱮᱭᱮᱱᱟ 5:22, ᱟᱹᱰᱤ ᱞᱮᱴ ᱨᱮ ᱵᱷᱤᱰᱤᱭᱳ ᱦᱚᱸ ᱵᱮᱱᱟᱣ ᱦᱩᱭᱩᱜ ᱠᱟᱱᱟ᱾ ᱟᱨ ᱱᱮᱛᱟᱨ ᱨᱟᱵᱟᱝ ᱫᱤᱱ ᱢᱟ ᱛᱟᱵᱚᱱ ᱟᱹᱰᱤ ᱞᱚᱜᱚᱱ ᱜᱮ ᱟᱹᱭᱩᱵ ᱜᱚᱫᱚᱜᱼᱟ, ᱢᱟᱱᱮ ᱯᱩᱨᱟᱹᱯᱩᱨᱤ ᱱᱟᱦᱟᱜ ᱟᱹᱭᱩᱵ ᱩᱛᱟᱹᱨ ᱜᱚᱫ ᱟᱠᱟᱱᱟ ᱛᱟᱵᱚᱱ ᱱᱟᱦᱟᱜ᱾ ᱟᱨ ᱠᱤᱪᱷᱩ ᱜᱷᱟᱹᱲᱤᱡ ᱠᱷᱟᱱ ᱫᱚ 6ᱴᱟ ᱥᱟᱰᱮᱭᱮᱱ ᱠᱷᱟᱱ ᱜᱮ ᱯᱩᱨᱟᱹᱯᱩᱨᱤ ᱟᱹᱭᱩᱵ᱾ ᱟᱨ ᱧᱮᱞ ᱧᱮᱞ ᱛᱮ ᱛᱮᱦᱮᱧ ᱫᱚ ᱧᱤᱫᱟᱹ ᱪᱟᱸᱫᱚ ᱦᱚᱸ ᱟᱹᱰᱤ ᱪᱮᱛᱟᱱ ᱜᱮ ᱨᱟᱠᱟᱵ ᱵᱟᱲᱟ ᱜᱚᱫ ᱮᱱᱟ ᱛᱟᱵᱚᱱ᱾ ᱟᱨ ᱴᱟᱭᱤᱢ ᱠᱚᱢᱟ ᱱᱟᱦᱟᱜ ᱱᱤᱛᱚᱜ 9ᱴᱟ ᱥᱟᱰᱮ ᱜᱚᱫ ᱮᱱᱟ, ᱟᱹᱰᱤ ᱥᱩᱱᱥᱟᱱ ᱫᱷᱟᱨᱟ ᱜᱮ ᱵᱩᱡᱷᱟᱹᱜ ᱠᱟᱱᱟ ᱛᱟᱵᱚᱱ᱾ ᱟᱨ ᱦᱟᱱᱛᱮ ᱠᱩᱫᱩᱨᱥᱟᱹᱭ ᱯᱟᱲᱟᱜ ᱠᱟᱱᱟ ᱛᱟᱵᱚᱱ᱾ ᱛᱮᱦᱮᱧ ᱚᱸᱰᱮ ᱦᱚᱸᱠᱚ ᱠᱩᱱᱟᱹᱢᱤ ᱥᱚᱨᱦᱟᱭᱚᱜ ᱠᱟᱱᱟ, ᱛᱮᱦᱮᱧ ᱜᱮᱠᱚ ᱟᱲᱟᱜᱮᱫ ᱠᱚᱣᱟ, ᱢᱟᱹᱭᱤᱠ ᱠᱚ ᱠᱚᱰᱨᱟ ᱠᱚ ᱪᱟᱹᱞᱩ ᱟᱠᱟᱫ, ᱨᱟᱹᱥᱠᱟᱹ ᱜᱮ ᱟᱹᱰᱤ ᱨᱚᱢᱡᱷᱚᱢ ᱥᱟᱰᱮ ᱠᱟᱱᱟ᱾ ᱟᱨ ᱱᱚᱜᱼᱚ ᱱᱚᱝᱠᱟ ᱧᱤᱫᱟᱹ ᱵᱮᱲᱟ ᱢᱟ ᱱᱟᱦᱟᱜ ᱟᱞᱮ ᱚᱲᱟᱜ ᱢᱟ᱾ ᱟᱨ ᱧᱤᱫᱟᱹ ᱪᱟᱸᱫᱚ ᱱᱟᱦᱟᱜ ᱱᱚᱜᱼᱚ ᱱᱚᱝᱠᱟ ᱛᱮᱨᱫᱮᱡ ᱢᱟᱨᱥᱟᱞ ᱟᱠᱟᱫ ᱛᱮ ᱱᱟᱦᱟᱜ ᱩᱱᱟᱹᱜ ᱧᱤᱫᱟᱹ ᱵᱟᱭ ᱵᱩᱡᱷᱟᱹᱜ ᱠᱟᱱᱟ, ᱩᱱᱟᱹᱜ ᱧᱩᱛ ᱱᱟᱦᱟᱜ ᱵᱟᱭ ᱵᱩᱡᱷᱟᱹᱜ ᱠᱟᱱᱟ ᱛᱟᱵᱚᱱ᱾ ᱟᱫᱚ ᱴᱷᱤᱠ ᱜᱮᱭᱟ, ᱱᱤᱛᱚᱜ ᱫᱚ ᱫᱟᱠᱟ ᱠᱚᱢᱟ ᱯᱟᱞᱮ ᱯᱩᱨᱟᱹ ᱞᱮ ᱡᱚᱢ ᱵᱟᱲᱟ ᱠᱮᱫᱼᱟ, ᱠᱷᱟᱹᱞᱤ ᱱᱤᱛᱚᱜ ᱡᱟᱹᱯᱤᱫ ᱜᱮ ᱱᱟᱦᱟᱜ ᱵᱟᱹᱠᱤ ᱢᱮᱱᱟᱜᱼᱟ᱾ ᱟᱨ ᱱᱮᱛᱟᱨ ᱨᱟᱵᱟᱝ ᱫᱤᱱ ᱢᱟ ᱛᱟᱵᱚᱱ ᱫᱤᱱ ᱦᱩᱰᱤᱧᱚᱜᱼᱟ, ᱧᱤᱫᱟᱹ ᱞᱟᱹᱴᱩᱜᱼᱟ᱾ ᱟᱫᱚ ᱥᱮᱫᱟᱭ ᱦᱟᱲᱟᱢ ᱦᱟᱯᱲᱟᱢ ᱠᱚᱠᱚ ᱢᱮᱱ ᱟᱠᱟᱫᱼᱟ, ᱱᱮᱛᱟᱨ ᱢᱟ ᱡᱟᱹᱥᱛᱤ ᱠᱟᱹᱢᱤ ᱫᱤᱱ ᱠᱟᱱᱟ ᱪᱮ, ᱮᱱᱠᱷᱟᱱ ᱠᱟᱹᱢᱤ ᱞᱟᱸᱜᱟ ᱠᱟᱛᱮᱫ ᱱᱤᱦᱟᱹᱛᱤ ᱡᱟᱹᱥᱛᱤ ᱟᱨᱟᱢ ᱫᱚᱨᱠᱟᱨ᱾ ᱚᱱᱟ ᱠᱷᱟᱹᱛᱤᱨ ᱛᱮ ᱪᱟᱸᱫᱚ ᱵᱚᱸᱜᱟ ᱫᱚ ᱢᱮᱱ ᱟᱠᱟᱫ, ᱱᱮᱛᱟᱨ ᱨᱟᱵᱟᱝ ᱫᱤᱱ ᱫᱚ ᱡᱟᱹᱥᱛᱤ ᱫᱚ ᱫᱤᱱ ᱫᱚᱧ ᱦᱩᱰᱤᱧᱟ ᱟᱨ ᱧᱤᱫᱟᱹ ᱫᱚᱧ ᱞᱟᱹᱴᱩᱭᱟ᱾ ᱡᱮᱢᱚᱱ ᱟᱯᱮ ᱠᱟᱹᱢᱤ ᱯᱮ ᱟᱨ ᱞᱟᱸᱜᱟᱜ ᱯᱮ ᱟᱨ ᱧᱤᱫᱟᱹ ᱥᱚᱠᱛᱚ ᱜᱷᱟᱹᱲᱤᱡ ᱡᱟᱹᱯᱤᱫ ᱯᱮ᱾ ᱚᱱᱟ ᱠᱷᱟᱹᱛᱤᱨ ᱟᱹᱰᱤ ᱞᱚᱜᱚᱱ ᱧᱤᱫᱟᱹᱜᱼᱟ ᱱᱟᱦᱟᱜ, ᱚᱱᱠᱟᱱᱟᱜ ᱥᱮᱫᱟᱭ ᱦᱟᱲᱟᱢ ᱦᱟᱯᱲᱟᱢ ᱠᱚᱠᱚ ᱢᱮᱱ ᱟᱠᱟᱫ ᱛᱟᱦᱮᱱᱟ᱾ ᱤᱧ ᱦᱚᱸ ᱟᱯᱮ ᱥᱟᱢᱱᱟᱝ ᱨᱮ ᱞᱟᱹᱭ ᱥᱚᱫᱚᱨ ᱵᱟᱲᱟ ᱧᱚᱜᱮᱫᱼᱟ᱾ ᱟᱫᱚ ᱚᱱᱟ ᱦᱤᱥᱟᱹᱵ ᱛᱮ ᱱᱟᱦᱟᱜ ᱱᱮᱛᱟᱨ ᱫᱤᱱ ᱠᱚᱫᱚ ᱦᱩᱰᱤᱧᱚᱜᱼᱟ ᱟᱨ ᱧᱤᱫᱟᱹ ᱫᱚ ᱞᱟᱹᱴᱩᱜᱼᱟ᱾ ᱟᱫᱚ ᱟᱹᱰᱤ ᱞᱚᱜᱚᱱ ᱛᱟᱵᱚᱱ ᱟᱹᱭᱩᱵ ᱩᱛᱟᱹᱨᱚᱜ ᱠᱟᱱᱟ, ᱮᱱᱛᱮᱫ ᱫᱤᱱ ᱵᱮᱲᱟ ᱱᱟᱥᱮᱢ ᱠᱟᱹᱢᱤᱭᱟ ᱪᱮ ᱵᱟᱝᱟ, ᱟᱹᱰᱤ ᱞᱚᱜᱚᱱ ᱟᱹᱭᱩᱵᱚᱜᱼᱟ᱾ ᱟᱫᱚ ᱱᱤᱛᱚᱜ ᱫᱚ ᱱᱟᱦᱟᱜ ᱡᱟᱹᱯᱤᱫ ᱵᱟᱲᱟ ᱦᱩᱭᱩᱜᱼᱟ ᱛᱟᱵᱚᱱ, ᱴᱟᱭᱤᱢ ᱦᱚᱸ ᱥᱟᱰᱮ ᱜᱚᱫ ᱮᱱᱟ, 9ᱴᱟ ᱥᱟᱰᱮᱭᱮᱱᱟ ᱛᱟᱵᱚᱱ᱾ ᱟᱨ ᱫᱟᱠᱟ ᱠᱚᱫᱚ ᱯᱩᱨᱟᱹᱯᱩᱨᱤ ᱞᱮ ᱡᱚᱢ ᱵᱟᱲᱟ ᱜᱚᱫ ᱠᱮᱜᱼᱟ, ᱯᱩᱨᱟᱹ ᱪᱷᱤᱸᱰᱟᱹᱣ ᱜᱚᱫ ᱠᱮᱜᱼᱟ ᱞᱮ᱾ ᱟᱨ ᱤᱧ ᱟᱭᱳ ᱦᱚᱸ ᱢᱚᱥᱟᱨᱤ ᱠᱚ ᱴᱟᱱᱟᱣ ᱵᱟᱲᱟ ᱜᱚᱫ ᱠᱮᱜᱼᱟ ᱱᱟᱦᱟᱜ, ᱴᱟᱱᱟᱣ ᱟᱹᱫᱤᱧᱟᱭ᱾ ᱟᱨ ᱱᱚᱰᱮ ᱜᱮ ᱱᱟᱦᱟᱜ ᱜᱤᱛᱤᱡ ᱵᱟᱲᱟ ᱦᱩᱭᱩᱜᱼᱟ ᱛᱟᱵᱚᱱ᱾ ᱟᱨ ᱵᱟᱹᱭ ᱵᱟᱹᱭ ᱛᱮ ᱨᱟᱵᱟᱝ ᱠᱚᱢᱟ ᱱᱟᱦᱟᱜ ᱯᱩᱨᱟᱹ ᱵᱚᱞᱚᱭᱮᱱᱟ, ᱟᱨ ᱠᱤᱪᱷᱩ ᱫᱤᱱ ᱠᱷᱟᱱ ᱱᱟᱦᱟᱜ ᱯᱩᱨᱟᱹ ᱠᱟᱱᱠᱟᱱᱟ ᱨᱟᱵᱟᱝ ᱦᱩᱭᱩᱜᱼᱟ᱾ ᱟᱫᱚ ᱱᱤᱛᱚᱜ ᱫᱚ ᱵᱩᱥᱩᱵ ᱠᱚᱫᱚ ᱵᱟᱹᱧ ᱞᱟᱜᱟᱣ ᱟᱠᱟᱫ ᱛᱟᱵᱚᱱ, ᱟᱨ ᱡᱟᱹᱥᱛᱤ ᱱᱟᱦᱟᱜ ᱨᱟᱵᱟᱝ ᱠᱷᱟᱱ ᱱᱟᱦᱟᱜ ᱵᱩᱥᱩᱵ ᱱᱟᱦᱟᱜ ᱱᱚᱣᱟ ᱞᱟᱜᱟᱣ ᱦᱩᱭᱩᱜᱼᱟ ᱟᱨ ᱡᱟᱹᱯᱤᱫ ᱦᱩᱭᱩᱜᱼᱟ ᱟᱨᱟᱢ ᱫᱷᱟᱨᱟ᱾ ᱟᱨ ᱵᱩᱥᱩᱵ ᱚᱲᱟᱜ ᱠᱟᱱᱟ ᱛᱟᱵᱚᱱ, ᱩᱱᱟᱹᱜ ᱨᱟᱵᱟᱝ ᱫᱚ ᱱᱟᱦᱟᱜ ᱵᱟᱭ ᱵᱩᱡᱷᱟᱹᱜ ᱠᱟᱱᱟ᱾ ᱟᱫᱚ ᱴᱷᱤᱠ ᱜᱮᱭᱟ, ᱢᱟ ᱚᱱᱮ ᱚᱱᱠᱟ ᱛᱮᱦᱮᱧ ᱢᱟ ᱥᱟᱹᱜᱩᱱ ᱯᱟᱨᱟᱵᱽ ᱫᱤᱱ ᱞᱮᱠᱟᱞᱮ ᱢᱟᱱᱟᱣ ᱠᱮᱜᱼᱟ, ᱚᱱᱠᱟᱧ ᱵᱩᱡᱷᱟᱹᱣ ᱠᱮᱜᱼᱟ᱾ ᱪᱮᱫᱟᱜ ᱥᱮ ᱥᱚᱨᱦᱟᱭ ᱠᱚᱨᱮ, ᱯᱟᱨᱟᱵᱽ ᱠᱩᱱᱟᱹᱢᱤ ᱠᱚᱨᱮ ᱦᱚᱸ ᱵᱟᱹᱧ ᱛᱟᱦᱮᱸ ᱜᱚᱫ ᱟᱠᱟᱱᱟ, ᱢᱟᱜ ᱢᱚᱬᱮ ᱠᱚᱨᱮ ᱦᱚᱸ ᱵᱮᱥ ᱴᱷᱤᱠ ᱵᱟᱹᱧ ᱛᱟᱦᱮᱸ ᱠᱟᱱᱟ, ᱟᱞᱮ ᱥᱚᱨᱦᱟᱭ ᱨᱮᱦᱚᱸ ᱵᱮᱥ ᱴᱷᱤᱠ ᱵᱟᱹᱧ ᱛᱟᱦᱮᱸ ᱠᱟᱱᱟ᱾ ᱟᱫᱚ ᱚᱱᱟ ᱦᱤᱥᱟᱹᱵ ᱛᱮ ᱛᱮᱦᱮᱧ ᱫᱚ ᱥᱤᱢ ᱠᱚᱠᱚ ᱜᱚᱡ ᱵᱟᱲᱟ ᱧᱚᱜᱟᱜ ᱫᱤᱧ ᱛᱮ ᱡᱤᱞ ᱯᱤᱴᱷᱟᱹ ᱞᱮᱴᱚ, ᱞᱮᱴᱚ ᱫᱚ ᱵᱟᱝᱟ, ᱡᱤᱞ ᱯᱤᱴᱷᱟᱹ ᱠᱚᱜᱮ ᱱᱟᱦᱟᱜ ᱠᱚ ᱵᱮᱱᱟᱣ ᱵᱟᱲᱟ ᱧᱚᱜᱟᱜ ᱫᱤᱧᱟ᱾ ᱟᱫᱚ ᱠᱩᱥᱤ ᱵᱩᱡᱷᱟᱹᱣ ᱠᱮᱜᱼᱟᱹᱧ, ᱯᱟᱨᱟᱵᱽ ᱞᱮᱠᱟ ᱫᱤᱱ ᱞᱮᱠᱟᱧ ᱵᱩᱡᱷᱟᱹᱣ ᱠᱮᱜᱼᱟ᱾ ᱟᱫᱚ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱡᱟᱹᱥᱛᱤ ᱵᱟᱝ ᱞᱚᱢᱵᱟ ᱠᱟᱛᱮᱫ ᱛᱮᱦᱮᱧ ᱫᱚ ᱡᱟᱹᱯᱤᱫ ᱵᱟᱲᱟ ᱦᱩᱭᱩᱜᱼᱟ, ᱟᱨᱚ ᱜᱟᱯᱟ ᱥᱮᱛᱟᱜ ᱯᱨᱮᱠᱴᱤᱥ ᱵᱟᱲᱟ ᱥᱮᱱ ᱦᱩᱭᱩᱜᱼᱟ᱾ ᱟᱫᱚ ᱴᱷᱤᱠ ᱜᱮᱭᱟ, ᱢᱟ ᱢᱩᱪᱟᱹᱫ ᱨᱮ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾